ᱡᱚᱢᱢᱩ ᱠᱟᱥᱢᱤᱨ ᱨᱮᱱᱟᱜ ᱚᱢᱚᱨᱱᱟᱛᱷ ᱨᱮ ᱟᱹᱰᱤ ᱜᱟᱱ ᱦᱚᱲ ᱫᱟᱬᱟᱱ ᱠᱚ ᱪᱟᱞᱟᱜ ᱠᱟᱱ ᱛᱟᱦᱮᱱᱟ ᱟᱨ ᱟᱹᱰᱤ ᱜᱟᱱ ᱦᱚᱲ ᱵᱚᱸᱜᱟ ᱵᱩᱨᱩ ᱦᱚᱸᱠᱚ ᱪᱟᱞᱟᱜ ᱠᱟᱱ ᱛᱟᱦᱮᱱᱟ᱾ ᱚᱱᱟ ᱴᱚᱴᱷᱟ ᱨᱮ ᱟᱪᱠᱟ ᱜᱮ ᱟᱹᱰᱤ ᱡᱟᱹᱥᱛᱤ ᱫᱟᱜ ᱡᱟᱹᱲᱤ ᱠᱮᱫ ᱛᱮ ᱟᱹᱰᱤ ᱜᱟᱱ ᱦᱚᱲᱟᱜ ᱜᱮ ᱦᱟᱹᱱ ᱦᱩᱭ ᱠᱟᱱᱟ ᱟᱨ 15 ᱜᱚᱴᱟᱝ ᱦᱚᱲ ᱠᱚ ᱟᱫ ᱟᱠᱟᱱᱟ, ᱜᱚᱡ ᱟᱠᱟᱱᱟ ᱟᱨ 40 ᱜᱚᱴᱟᱝ ᱠᱷᱚᱱ ᱦᱚᱸ ᱰᱷᱮᱨ ᱦᱚᱲ ᱠᱚ ᱟᱫ ᱟᱠᱟᱱᱟ᱾ ᱚᱱᱟ ᱴᱷᱟᱶ ᱨᱮ ᱟᱨᱦᱚᱸ ᱢᱚᱦᱟᱨᱟᱥᱴᱨᱚ ᱨᱮᱱ ᱦᱚᱲ ᱠᱚ ᱪᱟᱞᱟᱜ ᱠᱟᱱ ᱛᱟᱦᱮᱱᱟ ᱟᱨ ᱯᱩᱞᱤᱥ ᱯᱷᱟᱹᱫ ᱠᱚ ᱩᱱᱠᱩ ᱪᱟᱞᱟᱜ ᱠᱚ ᱢᱟᱱᱟ ᱟᱠᱟᱫ ᱠᱚᱣᱟ᱾ ᱩᱱᱠᱩ ᱫᱚ ᱱᱤᱛ ᱵᱩᱨᱩ ᱥᱮᱫ ᱫᱚ ᱵᱟᱝ ᱠᱚ ᱪᱟᱞᱟᱣ ᱦᱚᱪᱚ ᱟᱠᱚ ᱠᱟᱱᱟ, ᱪᱮᱫᱟᱜ ᱥᱮ ᱱᱤᱛ ᱚᱸᱰᱮᱱᱟᱜ ᱡᱟᱦᱟᱸ ᱥᱛᱷᱤᱛᱤ ᱢᱮᱱᱟᱜ ᱟᱠᱟᱫᱟ, ᱱᱤᱛ ᱟᱹᱰᱤ ᱜᱮ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱱᱤᱛ ᱚᱸᱰᱮ ᱦᱚᱲ ᱠᱚ ᱦᱤᱡᱩᱜ ᱥᱮᱱᱚᱜ ᱵᱟᱨᱚᱱ ᱟᱠᱟᱫ ᱠᱚᱣᱟ᱾ ᱢᱮᱱᱠᱷᱟᱱ ᱱᱤᱛ ᱧᱤᱫᱟᱹ ᱟᱸᱜᱟ ᱯᱟᱨᱚᱢ ᱠᱟᱛᱮ ᱛᱤᱦᱤᱧ ᱞᱮᱠᱟᱱ ᱫᱤᱱ ᱨᱮ ᱱᱤᱛ ᱚᱣᱟᱨ ᱨᱟᱠᱟᱵ ᱠᱟᱹᱢᱤ ᱦᱚᱨᱟ ᱮᱛᱚᱦᱚᱵ ᱠᱟᱱᱟ, ᱡᱟᱦᱟᱸ ᱨᱮ ᱯᱷᱟᱹᱫ ᱠᱚ ᱥᱮᱴᱮᱨ ᱟᱠᱟᱱᱟ ᱟᱨ ᱥᱟᱶᱛᱮ ᱡᱟᱦᱟᱸ ᱛᱤᱱᱟᱹᱜ ᱦᱚᱲ ᱠᱚ ᱵᱟᱝ ᱠᱚ ᱧᱟᱢᱚᱜ ᱠᱟᱱᱟ, ᱩᱱᱠᱩ ᱯᱟᱱᱛᱮ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ ᱟᱨ ᱥᱟᱶᱛᱮ ᱡᱟᱦᱟᱸ ᱛᱤᱱᱟᱹᱜ ᱦᱚᱲ ᱠᱚ ᱜᱷᱟᱹᱞ ᱟᱠᱟᱱᱟ, ᱩᱱᱠᱩᱣᱟᱜ ᱛᱤᱠᱪᱷᱟᱹ ᱞᱟᱹᱜᱤᱫ ᱛᱮ ᱱᱤᱛ ᱦᱟᱥᱯᱟᱛᱟᱞ ᱨᱮ ᱵᱷᱚᱨᱛᱤ ᱢᱮᱱᱟᱜ ᱟᱠᱟᱫ ᱠᱚᱣᱟ᱾ ᱟᱨ ᱱᱚᱣᱟ ᱤᱫᱤ ᱠᱟᱛᱮ ᱢᱟᱨᱟᱝ ᱢᱟᱨᱟᱝ ᱟᱹᱜᱩᱣᱟᱹᱱ ᱠᱷᱚᱱ ᱮᱛᱚᱦᱚᱵ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱫᱩᱠ ᱮ ᱥᱚᱫᱚᱨ ᱟᱠᱟᱫᱟᱭ᱾ ᱢᱮᱱᱠᱷᱟᱱ ᱱᱤᱛ ᱦᱚᱸ ᱮᱴᱠᱮᱴᱚᱬᱮ ᱵᱟᱝ ᱥᱚᱞᱦᱮ ᱟᱠᱟᱱᱟ, ᱡᱟᱦᱟᱸ ᱠᱷᱟᱹᱛᱤᱨ ᱛᱮ ᱪᱤᱱᱛᱟᱹ ᱦᱚᱸ ᱵᱟᱹᱲᱛᱤ ᱤᱫᱤᱜ ᱠᱟᱱᱟ᱾ ᱟᱨ ᱱᱤᱛ ᱟᱹᱰᱤ ᱜᱟᱱ ᱦᱚᱲ ᱠᱚᱣᱟᱜ ᱜᱮ ᱯᱟᱱᱛᱮ ᱠᱟᱹᱢᱤ ᱦᱚᱨᱟ ᱵᱟᱹᱠᱤ ᱢᱮᱱᱟᱜ ᱟᱠᱟᱫᱟ ᱟᱨ ᱛᱤᱱᱟᱹᱜ ᱜᱟᱱ ᱦᱚᱲ ᱠᱚ ᱜᱚᱡ ᱟᱠᱟᱱᱟ, ᱚᱱᱟ ᱤᱫᱤ ᱠᱟᱛᱮ ᱦᱚᱸ ᱯᱩᱥᱴᱟᱹᱣ ᱥᱟᱹᱦᱤᱡ ᱵᱟᱝ ᱞᱟᱹᱭᱚᱜ ᱠᱟᱱᱟ, ᱪᱮᱫᱟᱜ ᱥᱮ ᱱᱤᱛ ᱚᱸᱰᱮᱱᱟᱜ ᱦᱟᱞᱚᱛ ᱡᱟᱦᱟᱸ ᱟᱨ ᱧᱮᱞᱚᱜ ᱠᱟᱱᱟ, ᱚᱱᱟ ᱫᱚ ᱟᱹᱰᱤ ᱵᱚᱛᱚᱨᱟᱱ ᱥᱛᱷᱤᱛᱤ ᱨᱮ ᱢᱮᱱᱟᱜ ᱟᱠᱟᱫᱟ, ᱡᱟᱦᱟᱸ ᱠᱷᱟᱹᱛᱤᱨ ᱛᱮ ᱦᱚᱲ ᱠᱚ ᱱᱤᱛ ᱵᱚᱛᱚᱨ ᱨᱮ ᱢᱮᱱᱟᱜ ᱟᱠᱟᱫ ᱠᱚᱣᱟ᱾ ᱟᱨ ᱡᱟᱦᱟᱸ ᱛᱤᱱᱟᱹᱜ ᱦᱚᱲ ᱚᱸᱰᱮ ᱥᱮᱴᱮᱨᱚᱜ ᱞᱟᱹᱜᱤᱫ ᱛᱮᱠᱚ ᱚᱰᱚᱠ ᱟᱠᱟᱱᱟ, ᱩᱱᱠᱩ ᱦᱚᱸ ᱢᱟᱱᱟ ᱟᱠᱟᱫ ᱠᱚᱣᱟ ᱟᱨ ᱨᱮᱥᱴᱨᱤᱠᱥᱚᱱ ᱠᱚ ᱵᱟᱹᱲᱛᱤ ᱟᱠᱟᱫᱟ᱾ ᱱᱚᱣᱟ ᱤᱫᱤ ᱠᱟᱛᱮ ᱟᱨᱦᱚᱸ ᱥᱟᱢᱮᱞᱟ ᱥᱟᱹᱦᱤᱡ ᱵᱟᱰᱟᱭ ᱦᱚᱪᱚ ᱞᱟᱹᱜᱤᱫ ᱛᱮ ᱯᱷᱳᱱ ᱠᱚᱞ ᱛᱮ ᱡᱚᱯᱲᱟᱣ ᱢᱮᱱᱟᱜ ᱠᱚᱣᱟ ᱴᱨᱟᱭᱤᱵᱽ ᱴᱤᱵᱷᱤ ᱨᱮᱱ ᱱᱤᱭᱩᱡᱽ ᱮᱰᱤᱴᱚᱨ ᱫᱚᱥᱢᱚᱛ ᱜᱚᱢᱠᱮ᱾ ᱜᱚᱢᱠᱮ, ᱱᱤᱛ ᱚᱢᱚᱨᱱᱟᱛᱷ ᱭᱟᱛᱨᱟ ᱨᱮᱱᱟᱜ ᱪᱮᱫ ᱥᱛᱷᱤᱛᱤ ᱢᱮᱱᱟᱜ ᱟᱠᱟᱫᱟ? ᱱᱤᱛ ᱚᱣᱟᱨ ᱨᱟᱠᱟᱵ ᱠᱟᱹᱢᱤ ᱦᱚᱨᱟ ᱛᱤᱱᱟᱹᱜ ᱞᱟᱦᱟ ᱟᱠᱟᱱᱟ? ᱦᱚᱞᱟ ᱚᱢᱚᱨᱱᱟᱛᱷ ᱜᱩᱯᱷᱟ ᱨᱮ ᱡᱟᱦᱟᱸ ᱡᱮ ᱚᱱᱮ ᱟᱹᱰᱤ ᱢᱮᱱ ᱜᱟᱱᱚᱜᱼᱟ, ᱟᱹᱰᱤ ᱫᱚᱨᱫᱽᱱᱟᱠ ᱡᱟᱦᱟᱸ ᱡᱮ ᱜᱷᱚᱴᱚᱱ ᱦᱩᱭ ᱟᱠᱟᱱᱟ, ᱱᱚᱣᱟ ᱨᱮ ᱦᱚᱞᱟ ᱟᱹᱭᱩᱵ ᱡᱟᱦᱟᱸ ᱞᱮᱠᱟ ᱨᱤᱢᱤᱞ ᱯᱚᱥᱟᱜ ᱮᱱᱟ, ᱨᱤᱢᱤᱞ ᱯᱚᱥᱟᱜ ᱮᱱ ᱵᱟᱫ ᱡᱟᱦᱟᱸ ᱞᱮᱠᱟ ᱵᱟᱰᱟᱭ ᱧᱟᱢ ᱮᱱᱟ ᱡᱮ ᱟᱹᱰᱤ ᱢᱟᱨᱟᱝ ᱢᱟᱱᱮ ᱡᱟᱱ ᱢᱟᱞ ᱨᱮᱱᱟᱜ ᱡᱚᱠᱷᱤᱢ ᱦᱩᱭ ᱟᱠᱟᱱᱟ᱾ ᱴᱟᱴᱠᱟ ᱩᱱ ᱡᱚᱦᱚᱜ ᱵᱟᱰᱟᱭ ᱧᱟᱢ ᱮᱱᱟ ᱡᱮ 10 ᱦᱚᱲ ᱠᱚ ᱜᱚᱡ ᱟᱠᱟᱱᱟ, ᱟᱨ ᱚᱱᱟ ᱵᱟᱫ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱟ ᱦᱚᱲ ᱜᱩᱡᱩᱨ ᱨᱮᱱᱟᱜ ᱞᱮᱠᱷᱟ ᱡᱟᱦᱟᱸ ᱢᱮᱱᱟᱜᱼᱟ, ᱵᱟᱹᱭ ᱵᱟᱹᱭ ᱛᱮ ᱵᱟᱹᱲᱛᱤ ᱤᱫᱤ ᱪᱟᱞᱟᱣ ᱮᱱᱟ᱾ 10 ᱵᱟᱫ ᱵᱟᱰᱟᱭ ᱧᱟᱢ ᱮᱱᱟ 13 ᱦᱚᱲ ᱠᱚ ᱜᱚᱡ ᱮᱱᱟ, ᱟᱨᱦᱚᱸ ᱱᱤᱛᱚᱜ ᱡᱟᱦᱟᱸ ᱞᱮᱠᱟ ᱵᱟᱰᱟᱭ ᱧᱟᱢᱚᱜ ᱠᱟᱱᱟ, ᱚᱸᱰᱮ 15 ᱡᱚᱱ ᱠᱚ ᱜᱚᱡ ᱜᱩᱨ ᱟᱠᱟᱱᱟ ᱚᱱᱟ ᱜᱷᱚᱴᱚᱱ ᱨᱮ᱾ ᱢᱟᱱᱮ ᱱᱤᱛᱚᱜ ᱟᱨᱦᱚᱸ ᱟᱹᱰᱤ ᱦᱚᱲ ᱱᱚᱣᱟ ᱜᱷᱚᱴᱚᱱ ᱨᱮ ᱢᱟᱱᱮ ᱟᱫ ᱟᱠᱟᱱ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ ᱟᱨ ᱦᱩᱭ ᱫᱟᱲᱮᱭᱟᱜᱼᱟ ᱱᱚᱣᱟ ᱜᱷᱚᱴᱚᱱ ᱡᱚᱠᱷᱚᱱ ᱦᱩᱭᱮᱱᱟ, ᱩᱱ ᱚᱠᱛᱚ ᱚᱱᱟ ᱥᱩᱨ ᱴᱚᱴᱷᱟ ᱠᱚᱨᱮ ᱞᱟᱜᱽᱵᱷᱟᱜᱽ 10-15 ᱦᱟᱡᱟᱨ ᱦᱚᱲ ᱠᱚ ᱛᱟᱦᱮᱸ ᱠᱟᱱᱟ᱾ ᱱᱚᱣᱟ ᱜᱷᱚᱴᱚᱱ ᱟᱨᱦᱚᱸ ᱵᱟᱹᱲᱛᱤ ᱫᱟᱲᱮᱭᱟᱜᱼᱟ ᱦᱩᱱᱟᱹᱝ᱾ ᱢᱮᱱᱠᱷᱟᱱ ᱱᱤᱛᱚᱜ ᱚᱱᱟ ᱜᱷᱚᱴᱚᱱ ᱦᱩᱭᱮᱱ ᱵᱟᱫ ᱱᱤᱛᱚᱜ ᱡᱟᱦᱟᱸ ᱞᱮᱠᱟ ᱥᱛᱷᱤᱛᱤ ᱚᱸᱰᱮ ᱢᱮᱱᱟᱜᱼᱟ, ᱥᱮᱱᱟ ᱨᱤᱱ ᱡᱟᱣᱟᱱ ᱠᱚ, NDRF ᱠᱚ, SDRF ᱠᱚ ᱨᱟᱦᱟᱛ ᱠᱟᱨᱭᱚ ᱨᱮᱠᱚ ᱪᱷᱩᱴᱟᱹᱣ ᱟᱠᱟᱱᱟ᱾ ᱟᱨ ᱡᱟᱦᱟᱸ ᱛᱤᱱᱟᱹᱜ ᱦᱚᱲ ᱢᱟᱱᱮ ᱫᱩᱜ ᱨᱮᱱᱟᱜ ᱢᱟᱱᱮ ᱠᱟᱹᱢᱤ ᱠᱚ ᱠᱚᱨᱟᱣ ᱫᱟᱲᱮᱭᱟᱜ ᱠᱟᱱᱟ, NDRF ᱠᱚ ᱟᱨ ᱠᱤ ᱵᱟᱝᱢᱟ ᱟᱨᱢᱤ ᱨᱮᱱ ᱡᱟᱣᱟᱱ ᱠᱚ, ᱩᱱᱠᱩ ᱦᱮᱞᱤᱠᱚᱯᱴᱟᱨ ᱢᱚᱫᱚᱫ ᱛᱮ ᱩᱱᱠᱩ ᱚᱸᱰᱮ ᱠᱷᱚᱱ ᱠᱚ ᱨᱮᱥᱠᱤᱭᱩ ᱮᱫ ᱠᱚᱣᱟ᱾ ᱟᱨ ᱵᱟᱞᱛᱟᱞ ᱡᱟᱦᱟᱸ ᱡᱟᱭᱜᱟ ᱢᱮᱱᱟᱜᱼᱟ, ᱚᱸᱰᱮ ᱡᱚᱛᱚ ᱠᱚ ᱤᱫᱤᱭᱮᱫ ᱠᱚᱣᱟ᱾ ᱟᱨᱦᱚᱸ ᱱᱤᱛᱚᱜ ᱡᱟᱦᱟᱸ ᱞᱮᱠᱟ ᱠᱷᱚᱵᱚᱨ ᱵᱟᱲᱟᱭ ᱧᱟᱢᱚᱜ ᱠᱟᱱᱟ ᱡᱮ ᱥᱮᱛᱟᱜ ᱛᱮᱦᱮᱧ 11 ᱦᱚᱲ ᱠᱚ ᱫᱩᱜ ᱟᱠᱟᱫ ᱠᱚᱣᱟ᱾ ᱟᱨᱦᱚᱸ ᱠᱤᱪᱷᱩ ᱠᱤᱪᱷᱩ ᱚᱸᱰᱮ ᱡᱟᱦᱟᱸᱭ ᱨᱤᱯᱳᱨᱴᱟᱨ ᱠᱚ ᱢᱮᱱᱟᱜ ᱠᱚ, ᱟᱨ ᱠᱤ ᱵᱟᱝᱢᱟ ᱚᱸᱰᱮ ᱡᱟᱦᱟᱸᱭ ᱡᱮ ᱟᱨᱢᱤ ᱡᱟᱣᱟᱱ ᱢᱮᱱᱟᱜ ᱠᱚ, ᱩᱱᱠᱩᱣᱟᱜ ᱥᱳᱨᱥ ᱢᱟᱫᱽᱫᱷᱚᱢ ᱛᱮ ᱱᱚᱣᱟ ᱦᱚᱸ ᱵᱟᱲᱟᱭ ᱧᱟᱢᱚᱜ ᱠᱟᱱᱟ ᱡᱮ ᱩᱱᱠᱩ ᱠᱚ ᱞᱟᱹᱭᱮᱫᱼᱟ ᱡᱮ ᱡᱟᱦᱟᱸ ᱞᱮᱠᱟ ᱱᱤᱛᱚᱜ ᱥᱛᱷᱤᱛᱤ ᱚᱸᱰᱮ ᱧᱮᱞᱚᱜ ᱠᱟᱱᱟ ᱡᱮ 50-60 ᱦᱚᱲ ᱢᱟᱱᱮ ᱚᱱᱟ ᱫᱟᱜ ᱨᱮ ᱚᱠᱟ ᱯᱟᱥᱴᱟ ᱠᱚ ᱵᱟᱭ ᱟᱠᱟᱱᱟ, ᱡᱮ ᱚᱠᱟ ᱨᱮᱠᱚ ᱛᱮᱱ ᱟᱠᱟᱱᱟ, ᱵᱟᱝ ᱵᱟᱰᱟᱭ ᱧᱟᱢᱚᱜ ᱠᱟᱱᱟ᱾ ᱢᱮᱱᱠᱷᱟᱱ ᱩᱱᱠᱩ ᱯᱟᱛᱟ ᱞᱟᱜᱟᱣ ᱨᱮᱱᱟᱜ ᱟᱹᱰᱤ ᱪᱮᱥᱴᱟ ᱨᱮ ᱢᱮᱱᱟᱜ ᱠᱚᱣᱟ, ᱪᱷᱩᱴᱟᱹᱣ ᱟᱠᱟᱱᱟ ᱠᱚ᱾ ᱱᱤᱛ ᱦᱚᱸ ᱨᱟᱦᱟᱛ ᱠᱟᱨᱭᱚ ᱪᱟᱞᱟᱜ ᱠᱟᱱ ᱜᱮᱭᱟ ᱥᱮᱛᱟᱜ ᱟᱹᱰᱤ ᱟᱬᱜᱟᱛ ᱠᱷᱚᱱ᱾ ᱟᱨ ᱦᱚᱞᱟ ᱟᱪᱠᱟ ᱜᱮ ᱡᱚᱠᱷᱚᱱ ᱚᱱᱟ ᱫᱟᱜ, ᱢᱟᱱᱮ ᱨᱤᱢᱤᱞ ᱯᱚᱥᱟᱜ ᱮᱱᱟ, ᱚᱱᱟ ᱵᱟᱫ ᱫᱟᱜ ᱧᱩᱨ ᱮᱱᱟ ᱚᱢᱚᱨᱱᱟᱛᱷ ᱜᱩᱯᱷᱟ ᱥᱩᱨ ᱨᱮ᱾ ᱚᱱᱟ ᱵᱟᱫ 10 ᱦᱚᱲ ᱜᱚᱡ ᱜᱩᱨ ᱨᱮᱱᱟᱜ ᱠᱟᱛᱷᱟ ᱵᱟᱲᱟᱭ ᱧᱟᱢ ᱮᱱᱟ, 15 ᱮᱱᱟ ᱠᱚ᱾ ᱢᱮᱱᱠᱷᱟᱱ ᱩᱱ ᱚᱠᱛᱚ ᱟᱹᱰᱤ ᱜᱟᱱ ᱡᱤᱱᱤᱥ ᱵᱟᱝ ᱵᱟᱲᱟᱭ ᱧᱟᱢ ᱞᱮᱱ ᱛᱟᱦᱮᱸ ᱠᱟᱱᱟ᱾ ᱟᱨ ᱛᱮᱦᱮᱧ ᱥᱮᱛᱟᱜ ᱡᱟᱦᱟᱸ ᱞᱮᱠᱟ ᱚᱱᱟ ᱨᱮᱱᱟᱜ ᱨᱤᱯᱳᱨᱴ ᱧᱟᱢᱚᱜ ᱠᱟᱱᱟ ᱡᱮ ᱞᱟᱜᱽᱵᱷᱟᱜᱽ ᱢᱟᱱᱮ ᱢᱮᱱ ᱜᱟᱱᱚᱜᱼᱟ 50 ᱦᱚᱲ ᱠᱷᱚᱱ ᱦᱚᱸ ᱡᱟᱹᱥᱛᱤ ᱢᱟᱱᱮ ᱜᱷᱟᱹᱞ ᱟᱠᱟᱱᱟ ᱠᱚ ᱟᱨ ᱩᱱᱠᱩᱣᱟᱜ ᱱᱤᱛᱚᱜ ᱪᱤᱠᱤᱛᱥᱟ ᱪᱟᱞᱟᱜ ᱠᱟᱱᱟ᱾ ᱟᱨ ᱱᱚᱣᱟ ᱡᱟᱦᱟᱸ ᱩᱱᱟᱹᱜ ᱢᱟᱨᱟᱝ ᱡᱮ ᱱᱚᱜᱼᱚᱭ ᱜᱷᱚᱴᱚᱱ ᱦᱩᱭ ᱟᱠᱟᱱ, ᱱᱚᱣᱟ ᱪᱮᱛᱟᱱ ᱨᱮ PM Narendra Modi ᱦᱩᱭᱩᱜ ᱟᱨ ᱱᱚᱛᱮ ᱮᱴᱟᱜ ᱡᱟᱦᱟᱸ ᱟᱭᱢᱟ ᱯᱚᱱᱚᱛ ᱨᱮᱱ ᱡᱟᱦᱟᱸ ᱜᱮ CM ᱠᱚ ᱢᱮᱱᱟᱜ ᱠᱚ, ᱩᱱᱠᱩ ᱟᱹᱰᱤ ᱫᱩᱠ ᱠᱚ ᱥᱚᱫᱚᱨ ᱟᱠᱟᱫᱼᱟ᱾ ᱟᱨ ᱥᱟᱶᱛᱮ ᱩᱱᱠᱩ ᱦᱚᱸ ᱟᱠᱚ ᱞᱮᱠᱟᱛᱮ ᱢᱟᱱᱮ ᱡᱟᱦᱟᱸ ᱛᱤᱱᱟᱹᱜ ᱜᱮ ᱩᱱᱠᱩ ᱥᱨᱚᱫᱷᱟᱞᱩ ᱠᱚ ᱢᱮᱱᱟᱜ ᱠᱚᱣᱟ, ᱩᱱᱠᱩ ᱜᱚᱲᱚ ᱮᱢ ᱨᱮᱱᱟᱜ ᱟᱹᱰᱤ ᱯᱨᱚᱭᱟᱥ ᱨᱮ ᱢᱮᱱᱟᱜ ᱠᱚᱣᱟ ᱡᱮ ᱪᱮᱫ ᱞᱮᱠᱟᱨᱮ ᱢᱟᱱᱮ ᱱᱚᱣᱟ ᱫᱩᱠᱷᱟᱹᱞ ᱵᱮᱲᱟ ᱨᱮ ᱡᱟᱦᱟᱸ ᱛᱤᱱᱟᱹᱜ ᱜᱮ ᱯᱚᱨᱤᱡᱚᱱ ᱠᱚ ᱢᱮᱱᱟᱜ ᱠᱚ, ᱪᱮᱫ ᱞᱮᱠᱟᱨᱮ ᱢᱟᱱᱮ ᱩᱱᱠᱩ ᱱᱚᱣᱟ ᱫᱩᱠ ᱵᱮᱲᱟ ᱠᱷᱚᱱ ᱚᱨ ᱚᱰᱚᱠ ᱠᱚᱣᱟ, ᱚᱱᱟᱨᱮ ᱯᱩᱨᱟᱹ ᱪᱮᱥᱴᱟ ᱨᱮ ᱢᱮᱱᱟᱜ ᱠᱚᱣᱟ᱾ ᱢᱮᱱᱠᱷᱟᱱ ᱱᱤᱛᱚᱜ ᱦᱚᱸ ᱡᱟᱦᱟᱸ ᱡᱮ ᱚᱱᱮ ᱪᱤᱛᱟᱹᱨ ᱧᱮᱞᱚᱜ ᱠᱟᱱᱟ, ᱟᱨᱢᱤ ᱨᱮᱱ ᱡᱟᱣᱟᱱ ᱟᱹᱰᱤ ᱠᱩᱨᱩᱢᱩᱴᱩ ᱥᱮᱛᱟᱜ ᱠᱚᱨᱮ ᱠᱷᱚᱱ ᱠᱚ ᱪᱷᱩᱴᱟᱹᱣ ᱟᱠᱟᱱᱟ᱾ ᱚᱱᱟ ᱥᱟᱶ ᱥᱟᱶᱛᱮ ᱚᱱᱟ ᱥᱩᱨ ᱴᱚᱴᱷᱟ ᱨᱮᱱ ᱟᱭᱢᱟ ᱡᱟᱦᱟᱸ ᱦᱚᱲ ᱠᱚ ᱢᱮᱱᱟᱜ ᱠᱚ, ᱩᱱᱠᱩ ᱦᱚᱸ ᱱᱚᱣᱟ ᱠᱟᱹᱢᱤ ᱨᱮ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ᱾ ᱢᱮᱱᱠᱷᱟᱱ ᱜᱚᱝᱠᱮ, ᱱᱚᱜᱼᱚᱭ ᱡᱮ ᱵᱟᱹᱭ ᱵᱟᱹᱭᱛᱮ ᱡᱟᱦᱟᱸ ᱡᱮ ᱞᱮᱠᱷᱟ ᱡᱟᱦᱟᱸ ᱡᱮ ᱵᱟᱹᱲᱛᱤ ᱤᱫᱤᱜ ᱠᱟᱱᱟ, ᱚᱱᱟ ᱤᱫᱤ ᱠᱟᱛᱮ ᱟᱹᱰᱤ ᱦᱚᱲᱟᱜ ᱫᱚ ᱱᱤᱛᱚᱜ ᱦᱚᱸ ᱪᱤᱱᱛᱟᱹ ᱨᱮ ᱢᱮᱱᱟᱜ ᱠᱚᱣᱟ ᱡᱮ ᱡᱟᱦᱟᱸᱭ ᱡᱟᱦᱟᱸᱭ ᱦᱚᱲ ᱠᱚ ᱪᱟᱞᱟᱣ ᱟᱠᱟᱱᱟ ᱚᱢᱚᱨᱱᱟᱛᱷ ᱭᱟᱛᱨᱟ ᱨᱮ, ᱢᱟᱱᱮ ᱩᱱᱠᱩ ᱚᱲᱟᱜ ᱨᱮᱱ ᱦᱚᱲ ᱢᱟᱱᱮ ᱟᱹᱰᱤ ᱞᱩᱠᱩᱫ ᱞᱩᱠᱩᱫ ᱢᱮᱱᱟᱜ ᱠᱚᱣᱟ ᱡᱮ ᱛᱤᱱ ᱨᱮ ᱪᱮᱫ ᱠᱷᱚᱵᱚᱨ ᱵᱟᱰᱟᱭ ᱧᱟᱢᱚᱜᱼᱟ, ᱪᱮᱫ ᱫᱚ ᱵᱟᱝᱟ᱾ ᱟᱹᱰᱤ ᱜᱟᱱ ᱦᱚᱲ ᱫᱚ ᱱᱚᱣᱟ ᱥᱛᱷᱤᱛᱤ ᱨᱮ ᱢᱮᱱᱟᱜ ᱠᱚᱣᱟ ᱡᱮ ᱟᱠᱚᱨᱮᱱ ᱡᱟᱦᱟᱸ ᱢᱟᱱᱮ ᱦᱚᱲ ᱠᱚ ᱪᱟᱞᱟᱣ ᱟᱠᱟᱱᱟ ᱱᱚᱣᱟ ᱜᱚᱝᱠᱮ, ᱟᱵᱮᱱ ᱴᱷᱮᱱ ᱤᱧ ᱪᱟᱞᱟᱜᱼᱟ, ᱚᱱᱟ ᱢᱟᱲᱟᱝ ᱨᱮ ᱢᱤᱫᱴᱟᱝ ᱚᱸᱰᱮᱱᱤᱡ ᱡᱟᱦᱟᱸ ᱦᱚᱲ ᱠᱚ ᱢᱮᱱᱟᱜ ᱠᱚᱣᱟ, ᱩᱱᱠᱩᱣᱟᱜ ᱠᱟᱛᱷᱟ ᱵᱚᱱ ᱟᱸᱡᱚᱢ ᱞᱮᱜᱮ᱾ ᱢᱮᱱᱠᱷᱟᱱ ᱟᱹᱰᱤᱜᱟᱱ ᱡᱷᱩᱠᱟᱹᱞ ᱨᱮ ᱢᱮᱱᱟᱜ ᱟᱠᱟᱫ ᱠᱚᱣᱟ ᱯᱷᱟᱹᱫ ᱠᱚᱦᱚᱸ, ᱡᱟᱦᱟᱸ ᱛᱤᱱᱟᱹᱜ ᱦᱚᱲ ᱠᱚ ᱟᱴᱚᱠ ᱟᱠᱟᱱᱟ ᱩᱱᱠᱩ ᱠᱚ ᱵᱟᱧᱪᱟᱣ ᱞᱟᱹᱜᱤᱫ ᱛᱮ᱾ ᱢᱮᱱᱠᱷᱟᱱ ᱜᱚᱝᱠᱮ, ᱡᱟᱦᱟᱸ ᱠᱟᱛᱷᱟ ᱦᱩᱭᱩᱜ ᱠᱟᱱᱟ ᱡᱮ ᱠᱤ ᱟᱹᱰᱤᱜᱟᱱ ᱫᱤᱥᱚᱢ ᱨᱮᱱ ᱟᱹᱰᱤᱜᱟᱱ ᱦᱚᱱᱚᱛ ᱯᱚᱱᱚᱛ ᱠᱷᱚᱱ ᱮᱦᱚᱵ ᱠᱟᱛᱮ ᱟᱹᱰᱤᱜᱟᱱ ᱡᱟᱭᱜᱟ ᱡᱟᱭᱜᱟ ᱠᱷᱚᱱ ᱠᱤ ᱦᱚᱲ ᱠᱚ ᱚᱸᱰᱮ ᱠᱚ ᱪᱟᱞᱟᱣ ᱞᱮᱱ ᱛᱟᱦᱮᱱᱟ, ᱢᱮᱱᱠᱷᱟᱱ ᱱᱤᱛ ᱢᱟ ᱩᱱᱠᱩᱣᱟᱜ ᱥᱛᱷᱤᱛᱤ ᱢᱟ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱢᱮᱱᱠᱷᱟᱱ ᱟᱹᱰᱤᱜᱟᱱ ᱦᱚᱲ, ᱚᱲᱟᱜ ᱨᱮᱱ ᱦᱚᱲ ᱠᱚ ᱪᱤᱱᱛᱟᱹ ᱨᱮ ᱢᱮᱱᱟᱜ ᱟᱠᱟᱫ ᱠᱚᱣᱟ᱾ ᱱᱤᱛ ᱩᱱᱠᱩᱣᱟᱜ ᱥᱟᱞᱟᱜ ᱡᱚᱯᱲᱟᱣ ᱞᱟᱹᱜᱤᱫ ᱛᱮ ᱥᱮ ᱩᱱᱠᱩᱣᱟᱜ ᱠᱷᱚᱵᱚᱨᱟ ᱠᱷᱚᱵᱚᱨ ᱵᱟᱰᱟᱭ ᱦᱚᱪᱚ ᱞᱟᱹᱜᱤᱫ ᱛᱮ ᱡᱟᱦᱟᱱᱟᱜ ᱦᱮᱞᱯᱞᱟᱭᱤᱱ ᱱᱟᱢᱵᱟᱨ ᱠᱚ ᱡᱟᱹᱨᱤ ᱟᱠᱟᱫᱟ ᱥᱮ ᱵᱟᱝ? ᱚᱱᱟ ᱡᱟᱦᱟᱸ ᱜᱷᱚᱴᱚᱱ ᱦᱩᱭ ᱟᱠᱟᱱᱟ, ᱚᱱᱟ ᱤᱫᱤ ᱠᱟᱛᱮ ᱢᱟᱱᱮ ᱥᱚᱨᱠᱟᱨ ᱯᱟᱦᱴᱟ ᱠᱷᱚᱱ ᱟᱨ ᱠᱤ ᱵᱟᱝᱢᱟ ᱚᱸᱰᱮ ᱡᱟᱦᱟᱸ ᱥᱛᱷᱟᱱᱤᱭᱚ ᱞᱳᱠᱟᱞ ᱡᱟᱦᱟᱸ ᱯᱨᱚᱥᱟᱥᱚᱱ ᱢᱮᱱᱟᱭᱟ, ᱩᱱᱤ ᱯᱟᱦᱴᱟ ᱠᱷᱚᱱ ᱦᱮᱞᱯᱞᱟᱭᱤᱱ ᱱᱚᱢᱵᱚᱨ ᱡᱟᱹᱨᱤ ᱟᱠᱟᱱᱟ᱾ ᱡᱩᱫᱤ ᱡᱟᱦᱟᱸ ᱛᱤᱱᱟᱹᱜ ᱜᱮ ᱥᱨᱚᱫᱷᱟᱞᱩ ᱠᱚ ᱪᱟᱞᱟᱣ ᱟᱠᱟᱱ ᱟᱨ ᱩᱱᱠᱩ ᱨᱮᱱ ᱡᱟᱦᱟᱸ ᱯᱚᱨᱤᱡᱚᱱ ᱠᱚ ᱢᱮᱱᱟᱜ ᱠᱚᱣᱟ, ᱩᱱᱠᱩ ᱡᱟᱦᱟᱸᱭ ᱟᱹᱰᱤ ᱪᱤᱱᱛᱟᱹ ᱨᱮ ᱢᱮᱱᱟᱜ ᱠᱚᱣᱟ, ᱩᱱᱠᱩ ᱞᱟᱹᱜᱤᱫ ᱛᱮ ᱦᱮᱞᱯᱞᱟᱭᱤᱱ ᱱᱚᱢᱵᱚᱨ ᱠᱚ ᱡᱟᱹᱨᱤ ᱟᱠᱟᱫᱼᱟ᱾ ᱡᱩᱫᱤ ᱩᱱᱠᱩ ᱡᱟᱦᱟᱱᱟᱜ ᱵᱟᱰᱟᱭ ᱥᱟᱱᱟᱭᱮᱫ ᱠᱚᱣᱟ ᱯᱚᱨᱤᱡᱚᱱ ᱤᱫᱤ ᱠᱟᱛᱮ ᱟᱯᱰᱮᱴ, ᱮᱱᱠᱷᱟᱱ ᱚᱱᱟ ᱯᱷᱳᱱ ᱱᱚᱢᱵᱚᱨ ᱨᱮ ᱯᱷᱳᱱ ᱠᱟᱛᱮ, ᱢᱟᱱᱮ ᱟᱠᱚᱨᱮᱱ ᱯᱚᱨᱤᱡᱚᱱ ᱪᱮᱫ ᱯᱚᱨᱤᱥᱛᱷᱤᱛᱤ ᱨᱮ ᱢᱮᱱᱟᱜ ᱠᱚᱣᱟ, ᱪᱮᱫ ᱟᱨ ᱠᱤ ᱵᱟᱝᱢᱟ ᱡᱟᱦᱟᱱᱟᱜ ᱡᱩᱫᱤ ᱵᱟᱲᱟᱭ ᱥᱟᱱᱟᱭᱮᱫ ᱠᱚᱣᱟ, ᱜᱟᱯᱟᱞᱢᱟᱨᱟᱣ ᱥᱟᱱᱟᱭᱮᱫ ᱠᱚᱣᱟ, ᱚᱱᱟ ᱱᱚᱢᱵᱚᱨ ᱨᱮᱠᱚ ᱜᱟᱯᱟᱞᱢᱟᱨᱟᱣ ᱫᱟᱲᱮᱭᱟᱜᱼᱟ᱾ ᱟᱫᱚ ᱮᱱᱛᱮ ᱨᱮᱦᱚᱸ ᱟᱹᱰᱤ ᱜᱟᱱ ᱱᱤᱛ ᱦᱟᱹᱵᱤᱡ ᱛᱮ ᱢᱟᱱᱮ ᱚᱠᱚᱭ ᱚᱠᱚᱭ ᱠᱚ ᱜᱚᱡ ᱜᱩᱨ ᱟᱠᱟᱱᱟ, ᱚᱱᱟ ᱪᱮᱦᱨᱟ ᱵᱟᱝ ᱥᱯᱚᱥᱴ ᱟᱠᱟᱱᱟ᱾ ᱚᱱᱟᱛᱮ ᱡᱟᱦᱟᱸ ᱛᱤᱱᱟᱹᱜ ᱜᱮ ᱥᱨᱚᱫᱷᱟᱞᱩ ᱨᱮᱱ ᱯᱚᱨᱤᱡᱚᱱ ᱠᱚ ᱢᱮᱱᱟᱜ ᱠᱚᱣᱟ, ᱩᱱᱠᱩ ᱢᱟᱱᱮ ᱱᱚᱣᱟ ᱠᱚ ᱵᱷᱟᱵᱤᱛᱚᱜ ᱠᱟᱱᱟ ᱡᱮ ᱩᱱᱠᱩ ᱯᱟᱪᱮᱫ ᱟᱞᱮ ᱡᱟᱦᱟᱸᱭ ᱦᱚᱲ ᱪᱟᱞᱟᱣ ᱟᱠᱟᱱᱟᱭ, ᱵᱟᱹᱵᱩ ᱪᱟᱞᱟᱣ ᱟᱠᱟᱱ, ᱟᱨ ᱚᱠᱚᱭ ᱢᱟᱹᱭ ᱪᱟᱞᱟᱣ ᱟᱠᱟᱱ, ᱠᱟᱠᱟᱭ ᱪᱟᱞᱟᱣ ᱟᱠᱟᱱ, ᱪᱮ ᱠᱟᱹᱠᱤ ᱪᱟᱞᱟᱣ ᱟᱠᱟᱱ, ᱡᱮ ᱩᱱᱠᱩ ᱚᱱᱟ ᱪᱤᱱᱛᱟᱹ ᱨᱮ ᱢᱮᱱᱟᱜ ᱠᱚᱣᱟ ᱡᱮ ᱯᱟᱪᱮᱫ ᱟᱞᱮᱭᱤᱡ ᱦᱚᱲ ᱚᱱᱟ ᱡᱟᱦᱟᱸ ᱜᱷᱚᱴᱚᱱ ᱦᱩᱭ ᱟᱠᱟᱱᱟ, ᱱᱚᱣᱟ ᱨᱮ ᱜᱚᱡ ᱜᱩᱨ ᱟᱠᱟᱱᱟᱭ᱾ ᱛᱚᱵᱮ ᱱᱚᱜᱼᱚ ᱱᱚᱝᱠᱟᱱᱟᱜ ᱡᱟᱦᱟᱸ ᱡᱮ ᱵᱟᱹᱲᱤᱡ ᱦᱟᱞᱚᱛ ᱱᱤᱛᱚᱜ ᱢᱟᱱᱮ ᱚᱸᱰᱮ ᱛᱮᱭᱟᱨ ᱟᱠᱟᱱᱟ, ᱚᱱᱟ ᱤᱫᱤ ᱠᱟᱛᱮ ᱢᱟᱱᱮ ᱜᱚᱴᱟ ᱫᱤᱥᱚᱢ ᱨᱮᱜᱮ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ, ᱟᱹᱰᱤ ᱫᱩᱠ ᱠᱚ ᱥᱚᱫᱚᱨ ᱟᱠᱟᱫᱼᱟ᱾ ᱟᱨ ᱢᱟᱱᱮ ᱢᱮᱱ ᱪᱟᱸᱫᱚ ᱵᱚᱸᱜᱟ ᱱᱚᱣᱟ ᱫᱚ ᱯᱟᱞᱮ ᱤᱭᱟᱹ ᱜᱮ ᱛᱟᱦᱮᱸ ᱠᱟᱱᱟ ᱡᱮ ᱟᱹᱰᱤ ᱫᱤᱱ ᱡᱟᱦᱟᱸ ᱡᱮ, ᱢᱮᱱᱠᱷᱟᱱ ᱜᱚᱝᱠᱮ, ᱱᱤᱛᱚᱜ ᱠᱟᱛᱷᱟ ᱦᱩᱭᱩᱜ ᱠᱟᱱᱟ ᱡᱮ ᱠᱤ ᱱᱤᱛ ᱟᱹᱰᱤ ᱜᱟᱱ ᱦᱚᱲ ᱠᱚᱦᱚᱸ ᱪᱟᱞᱟᱜ ᱞᱟᱹᱜᱤᱫ ᱛᱮᱠᱚ ᱩᱰᱩᱠ ᱞᱮᱱ ᱛᱟᱦᱮᱱᱟ, ᱢᱮᱱᱠᱷᱟᱱ ᱩᱱᱠᱩ ᱱᱤᱛ ᱪᱟᱞᱟᱣ ᱦᱚᱪᱚ ᱟᱠᱚ ᱠᱟᱱᱟ ᱥᱮ ᱵᱟᱝᱟ? ᱩᱱᱠᱩ ᱪᱮᱛᱟᱱ ᱨᱮ ᱪᱮᱫ ᱞᱮᱠᱟᱱᱟᱜ ᱱᱤᱛᱚᱜ ᱟᱹᱱ ᱟᱹᱨᱤ ᱠᱚ ᱞᱟᱹᱜᱩ ᱟᱠᱟᱫᱟ? ᱱᱤᱛ ᱡᱟᱦᱟᱸ ᱚᱸᱰᱮ ᱡᱮ ᱚᱢᱚᱨᱱᱟᱛᱷ ᱭᱟᱛᱨᱟ ᱪᱟᱞᱟᱜ ᱠᱟᱱ ᱛᱟᱦᱮᱸ ᱠᱟᱱᱟ, ᱟᱹᱰᱤ ᱦᱚᱲ ᱡᱟᱦᱟᱸ ᱡᱮ ᱫᱚᱨᱥᱚᱱ ᱞᱟᱹᱜᱤᱫ ᱛᱮ, ᱩᱱᱠᱩ ᱱᱤᱛᱚᱜ ᱫᱚ ᱯᱷᱤᱞᱦᱟᱞ ᱚᱸᱰᱮ ᱥᱮᱱᱚᱜ ᱞᱟᱹᱜᱤᱫ ᱢᱟᱱᱟ ᱢᱮᱱᱟᱜᱼᱟ᱾ ᱟᱨ ᱩᱱᱠᱩ ᱫᱚ ᱟᱞᱟᱜᱽ ᱡᱟᱦᱟᱸ ᱠᱮᱢᱯ ᱛᱮᱭᱟᱨ ᱟᱠᱟᱱᱟ ᱥᱨᱚᱫᱷᱟᱞᱩ ᱠᱚ ᱞᱟᱹᱜᱤᱫ, ᱚᱸᱰᱮ ᱩᱱᱠᱩ ᱢᱮᱱᱟᱜ ᱠᱚᱣᱟ ᱟᱨ ᱱᱤᱛᱚᱜ ᱵᱟᱝ ᱠᱚ ᱥᱮᱱ ᱦᱚᱪᱚ ᱟᱠᱚ ᱠᱟᱱᱟ᱾ ᱪᱤᱠᱟᱹᱛᱮ ᱱᱤᱛᱚᱜ ᱡᱟᱦᱟᱸ ᱡᱮ ᱚᱸᱰᱮ ᱢᱳᱥᱚᱢ ᱢᱮᱱᱟᱜᱼᱟ, ᱢᱳᱥᱚᱢ ᱢᱟᱱᱮ ᱫᱤᱱᱟᱹᱢ ᱫᱤᱱ ᱜᱮ ᱪᱮᱧᱡᱚᱜ ᱠᱟᱱᱟ, ᱢᱟᱱᱮ ᱠᱤ ᱴᱟᱴᱠᱟ ᱢᱟᱱᱮ ᱟᱹᱰᱤ ᱵᱷᱟᱹᱜᱤ ᱢᱳᱥᱚᱢ ᱛᱮᱭᱟᱨᱚᱜ ᱠᱟᱱᱟ ᱟᱨ ᱴᱷᱤᱠ ᱚᱱᱟ ᱢᱟᱱᱮ ᱛᱟᱨᱟᱥᱤᱧ ᱠᱚᱛᱮ ᱟᱨᱚ ᱢᱳᱥᱚᱢ ᱵᱟᱹᱲᱤᱡ ᱨᱩᱣᱟᱹᱲᱚᱜ ᱠᱟᱱᱟ᱾ ᱛᱚᱵᱮ ᱱᱚᱜᱼᱚ ᱱᱚᱝᱠᱟᱱᱟᱜ ᱦᱟᱞᱚᱛ ᱢᱮᱱᱟᱜᱼᱟ, ᱚᱱᱟ ᱤᱫᱤ ᱠᱟᱛᱮ ᱢᱟᱱᱮ ᱯᱨᱚᱥᱟᱥᱚᱱ ᱱᱤᱛᱚᱜ ᱟᱡ ᱯᱟᱦᱴᱟ ᱠᱷᱚᱱ ᱡᱟᱦᱟᱱᱟᱜ ᱚᱱᱠᱟᱱᱟᱜ ᱤᱱᱤᱥᱤᱭᱮᱴᱤᱵᱷ ᱵᱟᱝ ᱦᱟᱛᱟᱣᱮᱫᱼᱟᱭ᱾ ᱟᱨ ᱱᱚᱜᱼᱚ ᱱᱚᱝᱠᱟ ᱚᱱᱟ ᱛᱟᱞᱟ ᱨᱮᱜᱮ ᱱᱚᱜᱼᱚ ᱱᱚᱝᱠᱟᱱᱟᱜ ᱡᱮ ᱩᱱᱟᱹᱜ ᱢᱟᱨᱟᱝ ᱡᱟᱦᱟᱸ ᱡᱮ ᱚᱱᱟ ᱨᱤᱢᱤᱞ ᱯᱚᱥᱟᱜ ᱠᱟᱛᱮ ᱱᱚᱣᱟ ᱟᱪᱠᱟ ᱜᱮ ᱢᱟᱱᱮ ᱦᱚᱫ ᱢᱮᱱᱛᱮ ᱡᱟᱦᱟᱸ ᱡᱮ ᱫᱟᱜ ᱧᱩᱨ ᱮᱱᱟ ᱟᱨ ᱯᱩᱨᱟᱹ ᱵᱟᱱ ᱫᱟᱜ ᱞᱮᱠᱟ ᱮᱠᱫᱚᱢ ᱦᱮᱡ ᱮᱱᱟ᱾ ᱟᱨ ᱚᱱᱮ ᱡᱮ ᱞᱟᱛᱟᱨ ᱨᱮ ᱡᱟᱦᱟᱸ ᱛᱟᱦᱮᱸ ᱠᱟᱱᱟ ᱚᱱᱟ ᱠᱮᱢᱯ ᱠᱚ, ᱢᱟᱱᱮ ᱚᱱᱮ ᱠᱤᱪᱮᱱ ᱨᱩᱢ ᱠᱚ, ᱥᱟᱶᱛᱮ ᱚᱸᱰᱮ ᱡᱮ ᱢᱤᱫᱴᱤᱡ ᱢᱤᱫᱴᱤᱡ ᱠᱮᱢᱯ ᱨᱮ ᱡᱟᱦᱟᱸ ᱡᱮ ᱪᱷᱮ ᱥᱟᱛ ᱦᱚᱲ ᱠᱟᱛᱮ ᱠᱚ ᱛᱟᱦᱮᱸ ᱠᱟᱱᱟ, ᱨᱟᱥᱳᱭ ᱚᱲᱟᱜ ᱠᱚ, ᱴᱮᱱᱴ ᱠᱚ, ᱡᱚᱛᱚ ᱚᱱᱟ ᱫᱟᱜ ᱛᱮ ᱮᱠᱫᱚᱢ ᱦᱚᱫ ᱦᱚᱫᱟᱣ ᱪᱟᱞᱟᱣᱮᱱᱟ᱾ ᱟᱨ ᱚᱱᱟ ᱦᱚᱲ ᱨᱮ ᱚᱠᱚᱭ ᱚᱠᱚᱭ ᱠᱚ ᱛᱟᱦᱮᱸ ᱠᱟᱱᱟ, ᱚᱠᱚᱭ ᱫᱚ ᱵᱟᱝᱟ, ᱚᱱᱟ ᱱᱤᱛᱚᱜ ᱵᱟᱝ ᱵᱟᱰᱟᱭ ᱧᱟᱢᱚᱜ ᱠᱟᱱᱟ᱾ ᱚᱱᱟᱨᱮ ᱦᱚᱲ ᱫᱚ ᱟᱹᱰᱤ ᱱᱤᱛᱚᱜ ᱪᱤᱱᱛᱟᱹ ᱨᱮ ᱢᱮᱱᱟᱜ ᱠᱚᱣᱟ ᱡᱮ ᱩᱱᱠᱩ ᱚᱠᱚᱭ ᱚᱠᱚᱭ ᱠᱚ ᱛᱟᱦᱮᱸ ᱠᱟᱱᱟ, ᱩᱱᱠᱩ ᱚᱠᱚᱭ ᱚᱠᱟᱨᱮ ᱛᱚᱯᱟ ᱟᱠᱟᱱᱟᱭ, ᱡᱮ ᱚᱠᱚᱭ ᱚᱠᱟᱨᱮ ᱢᱮᱱᱟᱭᱟ, ᱚᱱᱟ ᱤᱫᱤ ᱠᱟᱛᱮ ᱚᱱᱟ ᱯᱨᱚᱥᱟᱥᱚᱱ ᱠᱚ JCB ᱠᱚ ᱤᱫᱤ ᱟᱠᱟᱫᱼᱟ, ᱟᱹᱰᱤ ᱜᱟᱱ ᱢᱮᱥᱤᱱ ᱠᱚ ᱤᱫᱤ ᱟᱠᱟᱫᱼᱟ᱾ ᱟᱨ ᱚᱱᱮ ᱢᱤᱫᱴᱤᱡ ᱢᱤᱫᱴᱤᱡ ᱦᱟᱥᱟ ᱚᱱᱟ ᱠᱚ ᱯᱟᱞᱴᱤᱭᱮᱜᱼᱟ, ᱧᱮᱞᱮᱫ ᱠᱚᱣᱟ ᱠᱚ ᱯᱟᱪᱮᱫ ᱱᱚᱛᱮ ᱨᱮ ᱢᱮᱱᱟᱭ, ᱱᱟᱛᱮ ᱨᱮ ᱢᱮᱱᱟᱭ᱾ ᱢᱟᱱᱮ ᱱᱤᱛᱚᱜ ᱫᱷᱟᱹᱨᱤᱡ ᱢᱟᱱᱮ ᱥᱯᱚᱥᱴ ᱱᱚᱣᱟ ᱵᱟᱝ ᱵᱟᱰᱟᱭ ᱧᱟᱢᱚᱜ ᱠᱟᱱᱟ ᱡᱮ ᱛᱤᱱᱟᱹᱜ ᱦᱚᱲ ᱚᱱᱟ ᱨᱮᱱᱟᱜ ᱠᱚ ᱢᱟᱱᱮ ᱜᱚᱡ ᱜᱩᱨ ᱟᱠᱟᱱᱟ ᱟᱨ ᱠᱤ ᱵᱟᱝ ᱠᱚ ᱯᱷᱟᱸᱥᱟᱣ ᱟᱠᱟᱱᱟ᱾ ᱟᱨ ᱜᱚᱝᱠᱮ, ᱱᱤᱛᱚᱜ ᱦᱚᱭ ᱦᱤᱸᱥᱤᱫ ᱵᱟᱠᱷᱩᱞ ᱯᱟᱦᱴᱟ ᱥᱮᱱ ᱠᱷᱚᱱ ᱪᱮᱫ ᱠᱚ ᱞᱟᱹᱭ ᱮᱫᱟ, ᱡᱮ ᱪᱮᱫ ᱵᱟᱰᱟᱭ ᱧᱟᱢᱚᱜ ᱠᱟᱱᱟ ᱡᱮ ᱠᱤ ᱦᱚᱭ ᱦᱤᱸᱥᱤᱫ ᱱᱚᱝᱠᱟ ᱥᱛᱷᱤᱛᱤ ᱛᱤᱱ ᱫᱷᱟᱹᱵᱤᱡ ᱛᱮ ᱛᱟᱦᱮᱱᱟ ᱟᱨ ᱛᱮᱦᱮᱧᱟᱜ ᱦᱚᱭ ᱦᱤᱸᱥᱤᱫ ᱪᱮᱫ ᱞᱮᱠᱟ ᱛᱟᱦᱮᱱᱟ? ᱦᱚᱭ ᱦᱤᱸᱥᱤᱫ ᱵᱟᱠᱷᱩᱞᱟᱜ ᱫᱚ ᱱᱚᱣᱟ ᱜᱮ ᱢᱮᱱ ᱡᱮ ᱱᱤᱛᱚᱜ ᱚᱸᱰᱮ ᱫᱚ ᱨᱮᱰ ᱮᱞᱟᱨᱴ ᱡᱟᱦᱟᱸ ᱞᱮᱠᱟᱭ ᱡᱟᱹᱨᱤ ᱟᱠᱟᱫᱼᱟ ᱡᱮ ᱵᱷᱟᱹᱭ ᱱᱤᱛᱚᱜ ᱚᱱᱟ ᱴᱚᱴᱷᱟ ᱨᱮ ᱪᱟᱞᱟᱜ ᱫᱚ ᱮᱠᱟᱞ ᱢᱟᱱᱟ ᱜᱮᱭᱟ᱾ ᱪᱤᱠᱟᱹᱛᱮ ᱚᱱᱟ ᱡᱟᱦᱟᱸ ᱴᱚᱴᱷᱟ ᱠᱟᱱᱟ ᱚᱱᱟ ᱫᱚ ᱵᱩᱨᱩ ᱴᱚᱴᱷᱟ ᱠᱟᱱᱟ ᱟᱨ ᱚᱸᱰᱮ ᱫᱚ ᱞᱟᱜᱽᱵᱷᱟᱜᱽ ᱫᱤᱱᱟᱹᱢ ᱡᱟᱦᱟᱸ ᱞᱮᱠᱟ ᱢᱳᱥᱚᱢ ᱛᱮᱭᱟᱨᱚᱜᱼᱟ, ᱢᱳᱥᱚᱢ ᱢᱟᱱᱮ ᱦᱟᱢᱮᱥᱟ ᱚᱸᱰᱮ ᱫᱚ ᱚᱱᱟ ᱢᱟᱱᱮ ᱨᱤᱢᱤᱞ ᱛᱟᱦᱮᱱᱟ ᱟᱨ ᱢᱟᱱᱮ ᱠᱟᱹᱡ ᱠᱟᱹᱡ ᱦᱟᱞᱠᱟ ᱯᱷᱩᱞᱠᱟ ᱫᱟᱜ ᱡᱟᱹᱲᱤ ᱟᱠᱟ ᱛᱟᱦᱮᱱᱟ, ᱦᱟᱞᱠᱟ ᱚᱱᱟ ᱦᱩᱰᱤᱧ ᱦᱩᱰᱤᱧ ᱟᱨᱮᱞ ᱠᱚ ᱧᱩᱨ ᱟᱠᱟ ᱛᱟᱦᱮᱱᱟ᱾ ᱛᱚ ᱱᱚᱜᱼᱚ ᱱᱚᱝᱠᱟ ᱯᱚᱨᱤᱥᱛᱷᱤᱛᱤ ᱚᱸᱰᱮ ᱛᱮᱭᱟᱨ ᱠᱚᱜᱼᱟ᱾ ᱟᱨ ᱱᱚᱣᱟ ᱵᱤᱪ ᱨᱮ ᱡᱟᱦᱟᱸ ᱡᱮ ᱦᱚᱞᱟ ᱡᱟᱦᱟᱸ ᱜᱷᱚᱴᱚᱱ ᱧᱮᱞ ᱮᱱᱟ, ᱱᱚᱣᱟ ᱜᱷᱚᱴᱚᱱ ᱧᱮᱞ ᱠᱟᱛᱮ ᱯᱨᱚᱥᱟᱥᱚᱱ ᱢᱟᱱᱮ ᱱᱤᱡᱮ ᱛᱮᱜᱮ ᱵᱟᱭ ᱪᱟᱦᱟᱣᱮᱫᱼᱟ ᱡᱮ ᱱᱤᱛᱚᱜ ᱯᱟᱪᱷᱮᱫ ᱢᱟᱱᱮ ᱦᱚᱞᱟ ᱜᱮ ᱜᱷᱚᱴᱚᱱ ᱦᱩᱭ ᱟᱠᱟᱱᱟ, ᱛᱮᱦᱮᱧ ᱟᱨᱦᱚᱸ ᱚᱸᱰᱮ ᱦᱚᱲᱤᱧ ᱵᱷᱮᱡᱟ ᱠᱚᱣᱟ, ᱟᱨᱦᱚᱸ ᱡᱩᱫᱤ ᱱᱚᱝᱠᱟᱱᱟᱜ ᱜᱷᱚᱴᱚᱱ ᱦᱩᱭᱩᱜᱼᱟ, ᱚᱱᱟᱛᱮ ᱱᱤᱛᱚᱜ ᱯᱷᱩᱞᱞᱤ ᱢᱟᱱᱮ ᱥᱴᱚᱯ ᱟᱠᱟᱫ ᱠᱚᱣᱟᱭ ᱡᱮ ᱱᱤᱛᱚᱜ ᱪᱟᱞᱟᱜ ᱫᱚ ᱮᱠᱟᱞ ᱢᱟᱱᱟ ᱜᱮᱭᱟ, ᱱᱤᱛᱚᱜ ᱟᱹᱣᱨᱤ ᱥᱟᱢᱟᱱᱭᱚ ᱵᱷᱳᱨ ᱥᱛᱷᱤᱛᱤ᱾ ᱪᱤᱠᱟᱹᱛᱮ ᱱᱤᱛᱚᱜ ᱡᱚᱛᱚ ᱦᱚᱲᱟᱜ ᱫᱷᱮᱭᱟᱱ ᱪᱮᱫ ᱞᱮᱠᱟᱨᱮ ᱩᱱᱠᱩ ᱡᱟᱦᱟᱸᱭ ᱦᱚᱲ ᱚᱸᱰᱮ ᱠᱚ ᱡᱟᱦᱟᱸᱭ ᱠᱚ ᱡᱷᱟᱹᱞᱤ ᱟᱠᱟᱱᱟ, ᱩᱱᱠᱩ ᱪᱮᱫ ᱞᱮᱠᱟ ᱚᱸᱰᱮ ᱠᱷᱚᱱ ᱚᱣᱟᱨ ᱚᱰᱚᱠ ᱠᱚᱣᱟ, ᱪᱮᱫ ᱞᱮᱠᱟᱛᱮ ᱚᱸᱰᱮ ᱠᱷᱚᱱ ᱵᱟᱧᱪᱟᱣ ᱠᱚᱣᱟ, ᱱᱚᱣᱟ ᱠᱟᱹᱢᱤ ᱦᱚᱨᱟ ᱠᱚ ᱟᱹᱣᱨᱤ ᱪᱟᱵᱟᱜ ᱵᱷᱳᱨ ᱫᱚ ᱢᱟᱱᱮ ᱯᱨᱚᱥᱟᱥᱚᱱᱟᱜ ᱮᱴᱟᱜ ᱯᱟᱦᱴᱟ ᱠᱳᱱᱳ ᱫᱷᱮᱭᱟᱱ ᱵᱟᱹᱪᱩᱜᱼᱟ᱾ ᱟᱨ ᱱᱤᱛ ᱦᱟᱹᱵᱤᱡ ᱛᱮ ᱦᱮᱞᱤᱠᱚᱯᱴᱟᱨ ᱞᱟᱜᱟᱛᱟᱨ ᱦᱮᱡ ᱥᱮᱱ ᱟᱠᱟ ᱛᱟᱦᱮᱱ ᱠᱟᱱᱟ᱾ ᱢᱤᱢᱤᱫᱴᱤᱡ ᱦᱚᱲᱛᱮ ᱚᱣᱟᱨ ᱚᱰᱚᱠᱮᱫ ᱠᱚᱣᱟ ᱠᱚ, ᱤᱫᱤᱭᱮᱫ ᱠᱚᱣᱟ ᱠᱚ ᱥᱩᱨᱚᱠᱥᱤᱛ ᱡᱟᱭᱜᱟ ᱨᱮ᱾ ᱟᱭᱢᱟ ᱥᱟᱨᱦᱟᱣ ᱜᱚᱝᱠᱮ᱾ ᱟᱸᱡᱚᱢ ᱠᱮᱜᱼᱟ ᱵᱚᱱ ᱜᱚᱝᱠᱮᱭᱟᱜ ᱠᱟᱛᱷᱟ ᱠᱚ, ᱢᱮᱱᱠᱷᱟᱱ ᱱᱤᱛ ᱚᱸᱰᱮ ᱡᱟᱦᱟᱸ ᱛᱤᱱᱟᱹᱜ ᱦᱚᱲ ᱠᱚ ᱟᱴᱚᱠ ᱢᱮᱱᱟᱜ ᱟᱠᱟᱫ ᱠᱚᱣᱟ, ᱩᱱᱠᱩ ᱦᱚᱸ ᱱᱤᱛᱚᱜ ᱱᱟᱯᱟᱭ ᱴᱷᱟᱶ ᱨᱮ ᱤᱫᱤ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱥᱟᱶᱛᱮ ᱱᱤᱛ ᱚᱢᱚᱨᱱᱟᱛᱷ ᱭᱟᱛᱨᱟ ᱞᱟᱹᱜᱤᱫ ᱛᱮ ᱡᱟᱦᱟᱸᱭ ᱠᱚ ᱚᱰᱚᱠ ᱞᱮᱱ ᱛᱟᱦᱮᱱᱟ, ᱩᱱᱠᱩ ᱦᱚᱸ ᱱᱤᱛᱚᱜ ᱵᱟᱨᱚᱱ ᱟᱠᱟᱫ ᱠᱚᱣᱟ, ᱪᱮᱫᱟᱜ ᱥᱮ ᱦᱚᱭ ᱦᱤᱸᱥᱤᱫ ᱵᱟᱝ ᱱᱟᱯᱟᱭᱟ᱾ ᱟᱨ ᱱᱤᱛ ᱧᱤᱫᱟᱹ ᱵᱮᱲᱟ ᱨᱮ ᱡᱟᱦᱟᱸ ᱜᱷᱚᱴᱚᱱ ᱜᱷᱚᱴᱟᱣ ᱠᱟᱱᱟ, ᱱᱤᱛ ᱚᱱᱟ ᱤᱫᱤ ᱠᱟᱛᱮ ᱦᱚᱸ ᱟᱹᱰᱤ ᱜᱟᱱ ᱦᱚᱲ ᱠᱚ ᱪᱤᱱᱛᱟᱹ ᱨᱮ ᱢᱮᱱᱟᱜ ᱟᱠᱟᱫ ᱠᱚᱣᱟ᱾ ᱟᱨ ᱥᱟᱶᱛᱮ ᱱᱤᱛ ᱡᱟᱦᱟᱸ ᱛᱤᱱᱟᱹᱜ ᱦᱚᱲ ᱠᱚ ᱟᱫ ᱟᱠᱟᱱᱟ ᱟᱨ ᱡᱟᱦᱟᱸᱭ ᱠᱚ ᱜᱚᱡ ᱜᱚᱯᱚᱡ ᱠᱟᱱᱟ, ᱩᱱᱠᱩ ᱠᱚᱣᱟᱜ ᱦᱚᱸ ᱜᱚᱡ ᱦᱚᱲᱢᱚ ᱱᱤᱛᱚᱜ ᱚᱸᱰᱮ ᱠᱷᱚᱱ ᱚᱣᱟᱨ ᱨᱟᱠᱟᱵ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱨᱮ ᱱᱤᱛᱚᱜ ᱯᱷᱟᱹᱫ ᱠᱷᱚᱱ ᱮᱛᱚᱦᱚᱵ ᱠᱟᱛᱮ NDRF team ᱟᱨᱦᱚᱸ ᱥᱟᱶᱛᱮ ᱟᱹᱰᱤ ᱜᱟᱱ ᱮᱡᱮᱱᱥᱤᱥ ᱠᱚ ᱟᱬᱜᱚ ᱟᱠᱟᱱᱟ ᱩᱱᱠᱩ ᱠᱚ ᱵᱟᱧᱪᱟᱣ ᱠᱚ ᱞᱟᱹᱜᱤᱫ ᱛᱮ᱾ ᱟᱨ ᱡᱟᱦᱟᱸ ᱛᱤᱱᱟᱹᱜ ᱦᱚᱲ ᱠᱚ ᱜᱷᱟᱹᱞ ᱟᱠᱟᱱᱟ ᱩᱱᱠᱩ ᱠᱚᱣᱟᱜ ᱛᱤᱠᱪᱷᱟᱹ ᱱᱤᱛ ᱦᱟᱥᱯᱟᱛᱟᱞ ᱨᱮ ᱪᱟᱞᱟᱜ ᱠᱟᱱᱟ᱾ ᱟᱨ ᱱᱚᱣᱟ ᱢᱟᱢᱞᱟ ᱤᱫᱤ ᱠᱟᱛᱮ ᱱᱤᱛ ᱯᱨᱚᱥᱟᱥᱚᱱ ᱠᱷᱚᱱ ᱮᱛᱚᱦᱚᱵ ᱠᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱫᱩᱠ ᱠᱚ ᱡᱟᱦᱤᱨ ᱟᱠᱟᱫᱟ᱾ ᱟᱨ ᱥᱟᱶᱛᱮ ᱱᱚᱝᱠᱟᱱ ᱜᱷᱚᱴᱚᱱ ᱟᱞᱚ ᱜᱷᱚᱴᱟᱜ ᱢᱟ ᱫᱟᱨᱟᱭ ᱠᱟᱱ ᱫᱤᱱ ᱨᱮᱦᱚᱸ ᱟᱨ ᱟᱹᱰᱤ ᱞᱮᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱱᱤᱛ ᱵᱟᱹᱠᱤ ᱡᱟᱦᱟᱸ ᱛᱤᱱᱟᱹᱜ ᱦᱚᱲ ᱠᱚ ᱢᱮᱱᱟᱜ ᱟᱠᱟᱫ ᱠᱚᱣᱟ ᱩᱱᱠᱩ ᱦᱚᱸ ᱱᱟᱯᱟᱭ ᱦᱚᱨ ᱨᱮᱠᱚ ᱟᱹᱜᱩ ᱟᱠᱟᱫ ᱠᱚᱣᱟ᱾ दुखद घटना हुई, तो उसमें शाम में अचानक काफ़ी सारा पानी आ गया, तो कुछ लोग की कैजुअल्टी उसमें होने की संभावना बताई जा रही है। रेस्क्यू ऑपरेशंस जो हैं, वो चल रहे हैं। जो NDRF की टीमें हैं, जो SDRF की टीम है और बाकी दूसरी जो टीमें हैं, वो सब ऑपरेशन में लगी हुई हैं। हमारा जो फोकस है, वो फ़िलहाल यात्रियों को सुरक्षित जगहों पे पहुंचाना और रेस्क्यू करना है। जो ALH के चॉपर्स हैं, वो भी एक्शन में, हमने आर्मी के जो ALH choppers हैं, वो एक्शन में हैं। और जो सर्च ऑपरेशन है, वो जारी है कि अगर कोई इस तरह की हताहत, कैजुअल्टी हुई हो, तो उसको हम निकाल सकें। और जो NDRF के और दूसरे हेल्पलाइन नंबर हैं, वो एक्टिवेटेड हैं, वो नंबर मैं आपको बता रहा हूँ। NDRF की जो हेल्पलाइन है, वो 01123438252। दूसरा नंबर है 01123438253। जो हमारा कमांड सेंटर है, उसकी जो हेल्पलाइन है, वो है 01942496240। दूसरा नंबर है 01942313149। जो यात्री वहाँ है, उनको पंचतरणी जो हमारा कैंप है, वहाँ हम ले जा रहे हैं और रास्ते में उनके साथ टीमें एस्कॉर्ट कर रही हैं। यहाँ पर जो है कल रात को क्लाउड बर्स्ट हुआ था यहाँ के ऊपरी इलाके में और उसके बाद यहाँ पर फ्लड आया और फ्लड की वजह से नेशनल हाईवे जो है ब्लॉक हो गया और मेरे ख्याल अभी जो है JCB लगी हुई है इस वक्त जो है ये साफ़ किया जा रहा है, लेकिन रात के लगभग 3 बजे के आसपास जो है क्लाउड बर्स्ट हुआ। उसके बाद जो है जो मेरे पीछे नाला आप देख रहे हैं, इस नाले में फ्लड आया और इसके अलावा जो जंगलवाड़ नाला पड़ता है इसी ठाठरी सब डिवीज़न में, उसमें भी काफ़ी ज़्यादा फ्लड आया है। बताया जा रहा है कि वहाँ पर जो है एक ज़ियारत भी जो है वो भी जो है बह गई है। उसके अलावा काफ़ी रोड जो हैं वो ख़राब हो चुकी हैं। ये जो लिंक रोड्स हैं, नेशनल हाईवे की बात करें तो सिर्फ यहाँ पर इस वक्त जो है नेशनल हाईवे जो है ख़राब हुई थी। अभी यहाँ पर जेसीबी लगा हुआ है और इसको साफ़ किया जा रहा है। ये सुबह के लगभग 3 बजे क्लाउड बर्स्ट हुआ है, कहीं ऊपरी इलाका में, जंतरून से नीचे कहीं। तो पूरा एग्जैक्ट लोकेशन पता नहीं है कि किस जगह हुआ, लेकिन अभी तक कोई जानी नुकसान की इत्तला हमें भी नहीं मिली है कि जितने भी हमने कॉल्स वगैरह किए तो कोई जानी नुकसान नहीं है, सिर्फ जो है रोड्स ब्लॉक हो गई हैं। ये इस वक्त की यहाँ से जो है हमें, यहाँ पर हम देख रहे हैं कि जेसीबी भी लगी हुई है और उसके अलावा यहाँ पर काफ़ी लोग जमा हैं, कुछ गाड़ियाँ यहाँ पर जो है धंस चुकी हैं मलबे के अंदर। अभी इनको निकालने की कोशिश भी की जाएगी और यहाँ पर जो आर्मी कैंप भी है, इसके अंदर भी काफ़ी पानी चला गया है और यहाँ पर भी जो है इस वक्त तो कंट्रोल में है, लेकिन सुबह के टाइम काफ़ी ज़्यादा पानी जो है कैंप के अंदर भी। हमारी एक टीम तो होली केव के बिल्कुल पास तैनात रहती है, तो वो टीम तो इमीडिएटली जुड़ गई थी राहत कार्य में। दो टीम इमीडिएटली जुड़ गई थी बरारी मार्ग में और पंचतरणी में, जिनमें से बरारी मार्ग की टीम ऑलरेडी वहाँ पहुँच के शामिल हो गई है। पंचतरणी की टीम शामिल हो रही है। हमारे जो लड़के वहाँ पे मौजूद हैं रेस्क्यू वर्क में, उसके मुताबिक अभी हमारे पास 10 कैजुअलिटी की डिटेल है और तीन लोगों को वहाँ से जीवित निकाला गया है। और वहाँ पे और भी organisations, ITBP, Indian army, Jammu and Kashmir police के लड़के बहुत अच्छे ट्रेंड हैं माउंटेन रेस्क्यू टीम्स के, वो सब उसमें शामिल हो गए हैं राहत कार्य में। 5:30 के आसपास की क्लाउड बर्स्ट की खबर है और वहाँ स्लोप्स इतनी शार्प हैं कि क्लाउड बर्स्ट के कारण पानी इकट्ठा होकर बहुत मोमेंटम से आता है, जिसने काफ़ी, जैसा देखा हमने, टेंट्स को नुकसान वगैरह किया है। और लड़के तो अभी राहत कार्य में शामिल, और जैसे जैसे अपडेट आती है हम आपको वाकिफ़ करते रहेंगे। मेरे पास अभी 10 कैजुअलिटी का फिगर है और तीन लोगों को जीवित हम निकाल पाए हैं, तो आशा है कि हम और लोगों को जीवित निकालने में सफल रहेंगे। कितनी टीमें सर अभी फिलहाल लगाई आपने? आसपास की तीनों टीमें शामिल हैं, दो वहाँ पहुँच चुकी हैं, एक तो इमीडिएटली अवेलेबल थी, तीसरी टीम पंचतरणी से पहुंच जाएगी। लेकिन हमारी टीमों के सिवा भी और भी जो ऑर्गेनाइजेशंस हैं, जैसे मैंने कहा, J&K police है, इंडियन आर्मी है, ITBP है, उनके जवान भी इसमें शामिल हो गए हैं। क्या सर, आपकी और भी मीटिंग्स होनी ताकि और भी आप अपनी टीमें लगा सकें? क्योंकि हाँ, हम मुआयना कर रहे हैं कि हमारी टीमें जो और जगह तैनात हैं, उनको हम यहाँ किस तरह लाएंगे, उनको कोई खास औजार, इक्विपमेंट चाहिए, वो वहाँ कैसे पहुँचाई जाएँ। तो इसका एक बड़ा रेगुलर रिव्यू हो रहा है और उसको हम ज़रूर से ज़रूर और रीइंफोर्स करेंगे ताकि ये काम जल्दी पूरा कर पाएँ। फिलहाल कैसे? मुझे लगता है जो इनिशियल मोमेंटम था, वो तो पहले से कम हो रहा है अब, और आशा है कि आने वाले समय में इसका बहाव पहले से कम हो जाएगा, लेकिन हम हर स्थिति के लिए तैयार रहना चाहते हैं। As per our reports till now, 10 lives might have been lost, and we have rescued three people alive from that incident. There was a NDRF team deployed at the Holy Cave itself since the beginning of the yatra, so that team was very close to the incident site and that got involved immediately in the relief work. Two other teams which are close by, Barari Marg and Panchtarni, also were immediately dispatched to start assisting in the rescue work. And along with us, Amarnath ᱭᱟᱛᱨᱤ ᱨᱮ ᱦᱚᱲ ᱠᱚ ᱪᱮᱛᱟᱱ ᱨᱮ ᱱᱚᱝᱠᱟᱱ ᱜᱷᱚᱴᱚᱱ ᱦᱩᱭᱮᱱ ᱛᱟᱭᱱᱚᱢ ᱠᱷᱚᱱ ᱜᱮ ᱟᱹᱰᱤ ᱜᱟᱱ ᱦᱚᱲ, ᱜᱷᱟᱨᱚᱸᱡᱽ ᱨᱮᱱ ᱦᱚᱲ ᱦᱚᱸᱠᱚ ᱪᱤᱱᱛᱟᱹ ᱨᱮ ᱢᱮᱱᱟᱜ ᱟᱠᱟᱫ ᱠᱚᱣᱟ᱾ ᱚᱱᱟ ᱞᱟᱹᱜᱤᱫ ᱛᱮ ᱯᱨᱚᱥᱟᱥᱚᱱ ᱯᱟᱦᱴᱟ ᱥᱮᱱ ᱠᱷᱚᱱ ᱱᱤᱛ ᱦᱮᱞᱯᱞᱟᱭᱤᱱ ᱱᱟᱢᱵᱟᱨ ᱦᱚᱸ ᱡᱟᱹᱨᱤ ᱦᱩᱭ ᱠᱟᱱᱟ᱾ ᱟᱨ ᱞᱟᱹᱭ ᱜᱟᱱᱚᱜᱼᱟ ᱡᱮ ᱠᱤ 2 ᱥᱮᱨᱢᱟ ᱡᱟᱦᱟᱸ ᱠᱳᱵᱷᱤᱰ ᱨᱮᱱᱟᱜ ᱥᱛᱷᱤᱛᱤ ᱛᱟᱦᱮᱸ ᱠᱟᱱᱟ, ᱡᱟᱦᱟᱸ ᱛᱤᱱᱟᱹᱜ ᱫᱷᱚᱨᱚᱢ ᱫᱚᱨᱚᱫᱤᱭᱟᱹ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱵᱟᱝ ᱠᱚ ᱥᱮᱱᱚᱜ ᱫᱟᱲᱮᱭᱟᱜ ᱠᱟᱱ ᱛᱟᱦᱮᱸᱱᱟ᱾ ᱟᱨ ᱱᱤᱭᱟᱹ ᱫᱷᱟᱣ ᱟᱹᱰᱤ ᱜᱟᱱ ᱠᱩᱠᱢᱩ ᱟᱛᱮ ᱟᱨ ᱥᱟᱶᱛᱮ ᱩᱱᱠᱩ ᱟᱠᱚᱣᱟᱜ ᱡᱟᱦᱟᱸ ᱛᱤᱱᱟᱹᱜ ᱫᱷᱚᱨᱚᱢ ᱫᱚᱨᱚᱫᱤᱭᱟᱹ ᱦᱚᱲ ᱠᱚ ᱢᱮᱱᱟᱜ ᱟᱠᱟᱫ ᱠᱚ, ᱩᱱᱠᱩ ᱱᱤᱛ ᱵᱚᱸᱜᱟ ᱵᱩᱨᱩ ᱞᱟᱹᱜᱤᱫ ᱛᱮᱠᱚ ᱥᱮᱱ ᱞᱮᱱ ᱛᱟᱦᱮᱱᱟ᱾ ᱢᱮᱱᱠᱷᱟᱱ ᱱᱤᱛ ᱩᱱᱠᱩᱣᱟᱜ ᱥᱛᱷᱤᱛᱤ ᱟᱹᱰᱤ ᱜᱟᱱ ᱜᱟᱢᱵᱷᱤᱨ ᱦᱟᱞᱚᱛ ᱨᱮ ᱢᱮᱱᱟᱜ ᱟᱠᱟᱫ ᱠᱚᱣᱟ ᱟᱨ ᱡᱟᱦᱟᱸ ᱛᱤᱱᱟᱹᱜ ᱦᱚᱲ ᱠᱚ ᱟᱫ ᱟᱠᱟᱱᱟ, ᱩᱱᱠᱩ ᱦᱚᱸ ᱯᱟᱱᱛᱮ ᱞᱟᱹᱜᱤᱫ ᱛᱮᱠᱚ ᱪᱷᱩᱴᱟᱹᱣ ᱨᱮ ᱢᱮᱱᱟᱜ ᱟᱠᱟᱫ ᱠᱚᱣᱟ ᱟᱹᱰᱤ ᱜᱟᱱ ᱮᱡᱮᱱᱥᱤ ᱦᱚᱸ ᱟᱨ ᱥᱟᱶᱛᱮ ᱯᱷᱟᱹᱫ ᱠᱚᱦᱚᱸ᱾ ᱟᱨ ᱱᱤᱛ ᱞᱟᱹᱭ ᱜᱟᱱᱚᱜᱼᱟ ᱡᱮ ᱠᱤ ᱱᱤᱭᱟᱹ ᱢᱟᱲᱟᱝ ᱨᱮᱦᱚᱸ ᱡᱟᱦᱟᱸ ᱠᱮᱫᱟᱨᱱᱟᱛᱷ ᱨᱮᱱᱟᱜ ᱦᱟᱞᱚᱛ ᱦᱩᱭ ᱞᱮᱱᱟ, ᱚᱱᱠᱟᱱᱟᱜ ᱦᱟᱞᱚᱛ ᱜᱮ ᱱᱤᱛ ᱟᱨᱦᱚᱸ ᱚᱢᱚᱨᱱᱟᱛᱷ ᱭᱟᱛᱨᱤ ᱨᱮᱱ ᱦᱚᱲ ᱠᱚ ᱪᱮᱛᱟᱱ ᱨᱮᱦᱚᱸ ᱦᱩᱭᱮᱱᱟ᱾ ᱢᱮᱱᱠᱷᱟᱱ ᱱᱤᱛ ᱡᱟᱦᱟᱸ ᱛᱤᱱᱟᱹᱜ ᱦᱚᱲ ᱠᱚ ᱚᱢᱚᱨᱱᱟᱛᱷ ᱭᱟᱛᱨᱟ ᱞᱟᱹᱜᱤᱫ ᱛᱮᱠᱚ ᱩᱰᱩᱠ ᱠᱟᱱᱟ, ᱱᱤᱛ ᱩᱱᱠᱩ ᱦᱚᱸ ᱱᱤᱛ ᱚᱸᱰᱮ ᱥᱮᱱᱚᱜ ᱞᱟᱹᱜᱤᱫ ᱛᱮ ᱵᱟᱨᱚᱱ ᱟᱠᱟᱫ ᱠᱚᱣᱟ ᱟᱨ ᱦᱚᱭ ᱦᱤᱸᱥᱤᱫ ᱵᱟᱠᱷᱳᱞ ᱯᱟᱦᱴᱟ ᱥᱮᱱ ᱦᱚᱸ ᱨᱮᱰ ᱮᱞᱟᱨᱴ ᱦᱚᱸ ᱡᱟᱹᱨᱤ ᱦᱩᱭ ᱠᱟᱱᱟ, ᱡᱟᱛᱮ ᱚᱸᱰᱮ ᱦᱚᱲ ᱠᱚ ᱟᱞᱚ ᱠᱚ ᱥᱮᱱᱚᱜ ᱢᱟ᱾